ᱥᱟᱱᱟᱢ ᱠᱚᱜᱮ ᱡᱚᱦᱟᱨ᱾ ᱛᱮᱦᱮᱧ ᱦᱤᱛᱟᱹᱞ ᱯᱩᱛᱷᱤ ᱨᱮᱱᱟᱜ ᱟᱨ ᱢᱤᱫᱴᱟᱝ ᱡᱚᱠᱷᱮᱡ ᱵᱚᱱ ᱧᱮᱞᱟ᱾ ᱱᱚᱣᱟ ᱫᱚ ᱦᱩᱭᱩᱜ ᱠᱟᱱᱟ ᱯᱤᱞᱪᱩ ᱛᱤᱠᱤᱱ ᱦᱚᱯᱚᱱ ᱦᱟᱨᱟ ᱫᱤᱥᱟᱹ ᱠᱤᱱ ᱟᱫ ᱮᱱ ᱡᱚᱠᱷᱮᱡ᱾ ᱱᱚᱣᱟ ᱦᱤᱛᱟᱹᱞ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫ ᱠᱷᱟᱹᱛᱤᱨ ᱱᱚᱰᱮ ᱫᱚ ᱯᱟᱹᱴᱷᱩᱣᱟᱹ ᱠᱚ ᱜᱚᱲᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱛᱮᱦᱮᱧ ᱱᱚᱣᱟ ᱡᱚᱠᱷᱮᱡ ᱵᱚᱱ ᱧᱮᱞᱟ, ᱯᱤᱞᱪᱩ ᱛᱤᱠᱤᱱ ᱦᱚᱯᱚᱱ ᱦᱟᱨᱟ ᱫᱤᱥᱟᱹ ᱠᱤᱱ ᱟᱫ ᱮᱱ ᱡᱚᱠᱷᱮᱡ᱾ ᱱᱚᱣᱟ ᱡᱚᱛᱚ ᱠᱷᱚᱛ ᱵᱚᱱ ᱯᱟᱲᱦᱟᱣᱟ, ᱯᱟᱲᱦᱟᱣ ᱥᱟᱶᱛᱮ ᱚᱱᱟ ᱠᱷᱚᱛ ᱠᱚᱨᱮᱱᱟᱜ ᱢᱮᱱᱮᱛ ᱦᱚᱸ ᱱᱟᱥᱮ ᱱᱟᱥᱮ ᱵᱚᱱ ᱧᱮᱞ ᱤᱫᱤᱭᱟ᱾ ᱮᱛᱚᱦᱚᱵ ᱠᱷᱚᱛ ᱨᱮ ᱚᱞ ᱟᱠᱟᱱᱟ, ᱯᱤᱞᱪᱩ ᱛᱤᱠᱤᱱ ᱦᱚᱯᱚᱱ ᱫᱚᱠᱤᱱ ᱫᱩᱜ ᱠᱮᱫ ᱠᱚᱜᱮ, ᱡᱤᱣᱤ ᱨᱮ ᱱᱤᱨᱟᱹᱭ ᱫᱚ ᱢᱮᱱᱮᱠ ᱵᱟᱹᱠᱤᱱ ᱟᱴᱠᱟᱨ ᱞᱮᱫ᱾ ᱱᱚᱰᱮᱱᱟᱜ ᱡᱟᱦᱟᱸ ᱞᱮᱠᱟ ᱱᱚᱣᱟ ᱠᱷᱚᱫ ᱨᱮ ᱚᱞ ᱟᱠᱟᱫᱼᱟ ᱡᱮ ᱯᱤᱞᱪᱩ ᱛᱤᱠᱤᱱ ᱦᱚᱯᱚᱱ ᱫᱚᱠᱤᱱ ᱫᱩᱜ ᱠᱮᱫ ᱠᱚᱜᱮ᱾ ᱪᱮᱫ ᱠᱷᱚᱱ ᱠᱤᱱ ᱫᱩᱜ ᱠᱮᱫ ᱠᱚᱣᱟ? ᱯᱤᱞᱪᱩ ᱨᱤᱱ ᱦᱚᱯᱚᱱ ᱠᱚ ᱛᱤᱱ ᱡᱚᱦᱚᱜ ᱟᱠᱚ ᱡᱟᱦᱟᱸ ᱡᱟᱦᱮᱨ ᱠᱚ ᱵᱮᱱᱟᱣ ᱞᱮᱫ ᱛᱟᱦᱮᱸᱱ, ᱚᱱᱟ ᱡᱟᱦᱮᱨ ᱛᱟᱞᱟᱨᱮ ᱡᱚᱢᱟᱜ ᱠᱚᱠᱚ ᱚᱵᱷᱟᱵᱮᱱ ᱠᱷᱟᱹᱛᱤᱨ ᱛᱮ ᱦᱚᱯᱚᱱ ᱠᱚᱫᱚ ᱛᱟᱭᱚᱢ ᱫᱚ ᱦᱟᱱᱟ ᱱᱟᱣᱟ ᱥᱟᱠᱟᱢ ᱠᱚᱠᱚ ᱡᱚᱢᱮᱫ ᱛᱟᱦᱮᱸᱱ ᱟᱨ ᱵᱟᱹᱭ ᱵᱟᱹᱭ ᱛᱮᱠᱚ ᱩᱥᱩᱜ ᱤᱫᱤ ᱞᱮᱱᱟ᱾ ᱚᱱᱟ ᱠᱷᱟᱹᱛᱤᱨ ᱛᱮ ᱩᱱᱠᱩ ᱫᱚ ᱡᱟᱦᱮᱨ ᱠᱷᱚᱱ ᱵᱟᱦᱨᱮ ᱡᱚᱢᱟᱜ ᱧᱟᱢ ᱜᱮᱠᱚ ᱩᱰᱩᱠ ᱞᱮᱱᱟ᱾ ᱟᱫᱚ ᱚᱱᱟ ᱵᱮᱲᱟ ᱨᱮ ᱦᱚᱯᱚᱱ ᱠᱚᱫᱚ ᱛᱟᱹᱨᱩᱵ ᱮ ᱛᱟᱲᱟᱝ ᱟᱫ ᱠᱚ ᱛᱟᱦᱮᱸᱫ᱾ ᱟᱫᱚ ᱚᱸᱰᱮ ᱠᱷᱚᱱ ᱜᱮ ᱱᱟᱦᱟᱜ ᱯᱤᱞᱪᱩ ᱟᱭᱳ ᱵᱟᱵᱟ ᱫᱚ ᱦᱚᱯᱚᱱ ᱠᱚᱫᱚ ᱛᱟᱹᱨᱩᱵ ᱴᱷᱮᱱ ᱠᱷᱚᱱ ᱜᱮᱠᱤᱱ ᱫᱩᱜ ᱠᱮᱫ ᱠᱚᱣᱟ ᱢᱮᱱᱛᱮ ᱱᱚᱰᱮᱭ ᱚᱞ ᱟᱠᱟᱫᱼᱟ᱾ ᱯᱤᱞᱪᱩ ᱛᱤᱠᱤᱱ ᱦᱚᱯᱚᱱ ᱫᱚᱠᱤᱱ ᱫᱩᱜ ᱠᱮᱫ ᱠᱚᱜᱮ, ᱫᱩᱜ ᱫᱚᱠᱤᱱ ᱫᱩᱜ ᱠᱮᱫ ᱠᱚᱜᱮᱭᱟ, ᱮᱠᱷᱮᱱ ᱡᱤᱣᱤ ᱨᱮ ᱱᱤᱨᱟᱹᱭ ᱫᱚ ᱵᱟᱹᱠᱤᱱ ᱟᱴᱠᱟᱨ ᱞᱮᱫᱼᱟ᱾ ᱡᱤᱣᱤ ᱨᱮ ᱱᱤᱨᱟᱹᱭ ᱥᱮ ᱥᱩᱠ ᱥᱟᱱᱛᱤ ᱫᱚ ᱵᱟᱹᱠᱤᱱ ᱵᱩᱡᱷᱟᱹᱣ ᱞᱮᱫᱼᱟ᱾ ᱪᱮᱛᱮ ᱛᱮᱫᱚ ᱥᱩᱠᱩᱛ ᱥᱟᱛᱞᱟᱜ ᱦᱚᱯᱚᱱ ᱠᱚ ᱦᱟᱨᱟᱜ, ᱚᱱᱟ ᱠᱷᱟᱹᱛᱤᱨ ᱩᱱᱠᱤᱱ ᱟᱨᱛᱮᱫ ᱦᱟᱣᱱᱟ ᱦᱮᱡᱟᱫ ᱠᱤᱱ᱾ ᱯᱤᱞᱪᱩ ᱟᱭᱳ ᱵᱟᱵᱟ ᱨᱤᱱ ᱦᱚᱯᱚᱱ ᱠᱚ ᱪᱮᱫ ᱞᱮᱠᱟᱛᱮ ᱥᱩᱠᱩᱛ ᱥᱟᱛᱞᱟᱜ, ᱢᱮᱱᱮᱛ ᱫᱚ ᱥᱩᱠ ᱥᱟᱶᱛᱮ ᱱᱟᱯᱟᱭ ᱛᱮ ᱦᱚᱯᱚᱱ ᱠᱚᱠᱚ ᱦᱟᱨᱟᱜᱼᱟ, ᱱᱚᱣᱟ ᱪᱮᱛᱟᱱ ᱨᱮ ᱩᱱᱠᱤᱱ ᱫᱚ ᱟᱫᱚ ᱛᱟᱭᱚᱢ ᱫᱚ ᱦᱟᱣᱱᱟ ᱦᱮᱡᱟᱫ ᱠᱤᱱᱟ, ᱢᱮᱱᱮᱛ ᱫᱚ ᱵᱷᱟᱵᱽᱱᱟ ᱪᱤᱱᱛᱟᱹ ᱵᱚᱞᱚᱣᱟᱫ ᱠᱤᱱᱟ᱾ ᱡᱟᱦᱮᱨ ᱥᱩᱢᱩᱝ ᱨᱮᱢᱟ ᱩᱱᱟᱹᱝ ᱡᱚᱢᱟ ᱵᱟᱝ ᱡᱚᱠᱚᱜ, ᱥᱩᱠᱩᱛ ᱥᱟᱛᱞᱟᱜ ᱦᱚᱯᱚᱱ ᱦᱟᱨᱟ ᱚᱸᱰᱮ ᱚᱦᱚᱣᱟᱱ ᱜᱮ᱾ ᱱᱚᱰᱮ ᱪᱮᱫ ᱮ ᱢᱮᱱᱮᱜᱼᱟ ᱡᱮ ᱡᱟᱦᱮᱨ ᱥᱩᱢᱩᱝ ᱨᱮᱢᱟ ᱡᱚᱢᱟᱜ ᱠᱚᱢᱟ ᱩᱱᱟᱹᱜ ᱵᱟᱝ ᱡᱚᱠᱚᱜ ᱜᱮᱭᱟ᱾ ᱡᱟᱦᱮᱨ ᱥᱩᱢᱩᱝ ᱨᱮ ᱥᱩᱠᱩᱛ ᱥᱟᱛᱞᱟᱜ ᱢᱮᱱᱮᱛ ᱫᱚ ᱥᱩᱠ ᱥᱟᱶᱛᱮ ᱥᱮ ᱱᱤᱨᱟᱹᱭ ᱛᱮ ᱦᱚᱯᱚᱱ ᱦᱟᱨᱟ ᱠᱚᱫᱚ ᱚᱦᱚᱣᱟᱱ ᱜᱮᱭᱟ᱾ ᱦᱟᱱᱛᱮ ᱨᱮᱦᱚᱸ ᱚᱱᱮ ᱚᱱᱠᱟ ᱦᱤᱥᱠᱤᱛ ᱡᱟᱱᱣᱟ ᱠᱚ ᱡᱚᱢ ᱜᱚᱜᱚᱡ ᱞᱟᱹᱜᱤᱫ ᱛᱮᱠᱚ ᱛᱟᱬᱟᱜ ᱵᱟᱲᱟᱜ ᱠᱟᱱ᱾ ᱡᱟᱦᱮᱨ ᱨᱮᱢᱟ ᱩᱱᱟᱹᱝ ᱡᱚ ᱠᱚᱢᱟ ᱵᱟᱝ ᱛᱟᱦᱮᱸ ᱠᱟᱱ ᱜᱮᱭᱟ ᱡᱚᱢ ᱠᱟᱛᱮ ᱟᱹᱥᱩᱞᱚᱜ ᱞᱟᱹᱜᱤᱫ ᱛᱮ᱾ ᱟᱨ ᱛᱤᱱ ᱡᱚᱦᱚᱜ ᱡᱟᱦᱮᱨ ᱠᱷᱚᱱ ᱜᱤᱫᱽᱨᱟᱹ ᱠᱚ ᱵᱟᱦᱨᱮ ᱠᱚ ᱩᱰᱩᱠᱚᱜ ᱠᱟᱱᱟ, ᱚᱱᱛᱮ ᱨᱮᱢᱟ ᱚᱱᱮ ᱚᱱᱠᱟ ᱦᱤᱥᱠᱤ ᱡᱟᱱᱣᱟ ᱠᱚ, ᱩᱱᱠᱩ ᱦᱚᱸ ᱡᱚᱢ ᱜᱚᱜᱚᱡ ᱞᱟᱹᱜᱤᱫ ᱛᱮᱠᱚ ᱛᱟᱲᱟᱜ ᱵᱟᱲᱟᱭ ᱠᱟᱱᱟ᱾ ᱮᱱᱠᱷᱟᱱ ᱜᱤᱫᱽᱨᱟᱹ ᱫᱚ ᱚᱠᱟ ᱨᱮᱠᱚ ᱦᱟᱨᱟᱜᱼᱟ, ᱪᱮᱫ ᱞᱮᱠᱟ ᱛᱮᱠᱚ ᱦᱟᱨᱟᱜᱼᱟ? ᱱᱚᱣᱟ ᱪᱤᱱᱛᱟᱹ ᱵᱷᱟᱵᱽᱱᱟ ᱯᱤᱞᱪᱩ ᱟᱭᱳ ᱵᱟᱵᱟ ᱛᱟᱹᱠᱤᱱ ᱵᱚᱞᱚ ᱟᱠᱟᱫ ᱠᱤᱱᱟ᱾ ᱡᱟᱣ ᱫᱤᱱ ᱞᱮᱠᱟᱜᱮ ᱟᱫᱚ ᱤᱱᱟᱹ ᱟᱹᱭᱩᱵ ᱦᱚᱸ ᱯᱤᱞᱪᱩ ᱛᱤᱠᱤᱱ ᱫᱩᱣᱟᱹᱨ ᱥᱩᱨ ᱨᱮ ᱥᱮᱸᱜᱮᱞ ᱠᱤᱱ ᱡᱩᱞ ᱞᱮᱫ᱾ ᱯᱤᱞᱪᱩ ᱛᱤᱠᱤᱱ ᱫᱚ ᱡᱟᱣ ᱦᱚᱸ ᱫᱤᱱ ᱜᱮ ᱩᱱᱠᱤᱱ ᱫᱚ ᱫᱩᱣᱟᱹᱨ ᱥᱩᱨ ᱨᱮ ᱥᱮᱸᱜᱮᱞ ᱠᱤᱱ ᱡᱩᱞᱟ᱾ ᱟᱫᱚ ᱤᱱᱟᱹ ᱦᱤᱞᱳᱜ ᱦᱚᱸ ᱯᱤᱞᱪᱩ ᱛᱤᱠᱤᱱ ᱫᱚ ᱫᱩᱣᱟᱹᱨ ᱥᱩᱨ ᱨᱮ ᱥᱮᱸᱜᱮᱞ ᱠᱤᱱ ᱡᱩᱞ ᱟᱠᱟᱫ ᱛᱟᱦᱮᱸᱫ᱾ ᱚᱱᱟ ᱦᱟᱣᱱᱟ ᱛᱮ ᱩᱱᱠᱤᱱ ᱫᱚ ᱟᱢ ᱱᱮᱦᱚᱨ ᱟᱛᱮ ᱚᱸᱰᱮ ᱜᱮᱠᱤᱱ ᱡᱩᱨᱩᱜ ᱟᱠᱟᱱ ᱧᱩᱛᱚᱜ ᱠᱟᱱ ᱫᱷᱟᱹᱨᱤᱡ᱾ ᱩᱱᱠᱤᱱ ᱚᱱᱠᱟ ᱪᱤᱱᱛᱟᱹ ᱵᱷᱟᱵᱽᱱᱟ ᱛᱮᱠᱤᱱ ᱟᱹᱲᱡᱷᱟᱹᱣ ᱪᱟᱵᱟ ᱟᱠᱟᱱᱟ᱾ ᱟᱫᱚ ᱚᱱᱟ ᱪᱤᱱᱛᱟᱹ ᱵᱷᱟᱵᱽᱱᱟ ᱥᱟᱶᱛᱮ ᱩᱱᱠᱤᱱ ᱫᱚ ᱫᱷᱚᱨᱢᱚ ᱠᱤᱱ ᱱᱮᱦᱚᱨᱮ ᱠᱟᱱᱟ ᱟᱨ ᱚᱸᱰᱮ ᱜᱮ ᱩᱱᱠᱤᱱ ᱫᱚᱠᱤᱱ ᱡᱩᱨᱩᱜ ᱦᱟᱹᱯᱤ ᱟᱠᱟᱱᱟ ᱧᱩᱛᱚᱜ ᱠᱟᱱ ᱫᱷᱟᱹᱵᱤᱡ ᱦᱚᱸ᱾ ᱦᱚᱯᱚᱱ ᱠᱚᱫᱚ ᱚᱲᱟᱜ ᱨᱮᱠᱚ ᱡᱟᱹᱯᱤᱫ ᱵᱟᱲᱟ ᱠᱮᱫ ᱧᱩᱛᱟᱹᱛ ᱛᱮ ᱫᱤᱥᱚᱢ ᱦᱚᱸ ᱟᱫᱚ ᱥᱟᱲᱟ ᱥᱟᱹᱛᱤᱧᱮᱱ᱾ ᱟᱨ ᱦᱚᱯᱚᱱ ᱠᱚᱫᱚ ᱡᱚᱢ ᱠᱚᱠᱤᱱ ᱡᱚᱢ ᱦᱚᱪᱚ ᱟᱠᱟᱫ ᱠᱚᱛᱮ ᱟᱫᱚ ᱩᱱᱠᱩ ᱫᱚ ᱡᱟᱹᱯᱤᱫ ᱮᱱᱟ ᱠᱚ, ᱪᱮᱫᱟᱜ ᱥᱮ ᱧᱤᱫᱟᱹᱭᱮᱱᱟ᱾ ᱟᱨ ᱧᱩᱛ ᱛᱮ ᱫᱤᱥᱚᱢ ᱠᱚᱫᱚ ᱯᱩᱨᱟᱹ ᱥᱟᱲᱟ ᱥᱟᱹᱛᱤᱧ ᱪᱟᱵᱟ ᱟᱠᱟᱱᱟ᱾ ᱯᱤᱞᱪᱩ ᱵᱩᱰᱷᱤ ᱫᱚ ᱥᱟᱦᱟᱱᱮ ᱴᱷᱮᱠᱟᱣ ᱡᱩᱴᱤᱡᱟᱫ ᱥᱮᱸᱜᱮᱞ ᱫᱚ ᱟᱹᱰᱤ ᱛᱚᱲ ᱛᱮ ᱡᱩᱞ ᱨᱟᱠᱟᱵ ᱜᱚᱫ ᱮᱱ᱾ ᱟᱫᱚ ᱠᱤᱱ ᱡᱩᱨᱩᱜ ᱟᱠᱟᱱ ᱠᱷᱟᱱ ᱯᱤᱞᱪᱩ ᱵᱩᱰᱷᱤ ᱫᱚ ᱛᱟᱞᱟ ᱛᱟᱞᱟ ᱨᱮ ᱥᱟᱦᱟᱱ ᱠᱚᱭ ᱴᱷᱮᱠᱟᱣ ᱡᱩᱴᱤᱡᱟᱜ ᱠᱟᱱᱟ᱾ ᱟᱫᱚ ᱴᱟᱴᱠᱟ ᱜᱮ ᱥᱮᱸᱜᱮᱞ ᱫᱚ ᱟᱹᱰᱤ ᱪᱚᱴ ᱛᱮ ᱡᱩᱞ ᱨᱟᱠᱟᱵ ᱮᱱᱟ᱾ ᱟᱹᱰᱤ ᱛᱚᱲ ᱛᱮ, ᱢᱮᱱᱮᱫ ᱫᱚ ᱟᱹᱰᱤ ᱡᱳᱨ ᱛᱮ, ᱟᱹᱰᱤ ᱪᱚᱴ ᱡᱩᱞ ᱨᱟᱠᱟᱵ ᱮᱱᱟ᱾ ᱴᱟᱴᱟᱠ ᱢᱤᱫᱴᱟᱝ ᱢᱟᱨᱟᱝ ᱪᱮᱬᱮ ᱟᱹᱯᱷᱤᱨ ᱟᱬᱜᱚᱭᱮᱱ, ᱥᱮᱸᱜᱮᱞ ᱨᱮ ᱡᱷᱟᱯᱟᱴ ᱮ ᱮᱢ ᱠᱮᱫ, ᱡᱩᱞ ᱨᱟᱠᱟᱵ ᱜᱚᱫ ᱮᱱ᱾ ᱟᱫᱚ ᱛᱤᱱ ᱡᱚᱦᱚᱜ ᱥᱮᱸᱜᱮᱞ ᱨᱮ ᱥᱟᱦᱟᱱᱮ ᱴᱷᱮᱠᱟᱣᱮᱫ ᱛᱟᱦᱮᱱ, ᱥᱮᱸᱜᱮᱞ ᱫᱚ ᱟᱹᱰᱤ ᱴᱟᱴᱠᱟ ᱜᱮ ᱟᱹᱰᱤ ᱪᱮᱛᱟᱱ ᱛᱮ ᱡᱩᱞ ᱨᱟᱠᱟᱵ ᱮᱱᱟ᱾ ᱚᱱᱟ ᱚᱠᱛᱚ ᱨᱮ ᱢᱤᱫᱴᱟᱝ ᱟᱹᱰᱤ ᱢᱟᱨᱟᱝ ᱪᱮᱬᱮ, ᱩᱱᱤ ᱫᱚᱭ ᱩᱰᱟᱹᱣ ᱟᱬᱜᱚᱱ ᱠᱟᱱ ᱛᱟᱦᱮᱸᱫ ᱟᱨ ᱚᱱᱟ ᱥᱮᱸᱜᱮᱞ ᱨᱮ ᱡᱷᱟᱯᱟᱴ ᱮᱢ ᱠᱟᱛᱮ ᱩᱱᱤ ᱫᱚᱭ ᱡᱩᱞ ᱨᱟᱠᱟᱵ ᱮᱱᱟ᱾ ᱯᱤᱞᱪᱩ ᱛᱤᱠᱤᱱ ᱩᱱᱤ ᱛᱮᱡ ᱠᱤᱱ ᱨᱚᱞ ᱨᱚᱞ ᱠᱟᱫᱮ, ᱤᱱᱟᱹᱜ ᱛᱮᱜᱮ ᱩᱱᱤ ᱫᱚᱭ ᱨᱟᱯᱟᱜ ᱤᱥᱤᱱᱮᱱ᱾ ᱛᱤᱱ ᱡᱚᱦᱚᱜ ᱩᱱᱤ ᱩᱱ ᱢᱟᱨᱟᱝ ᱪᱮᱬᱮ ᱚᱱᱟ ᱥᱮᱸᱜᱮᱞ ᱨᱮ ᱡᱷᱟᱯᱟᱴ ᱮᱢ ᱠᱟᱛᱮ ᱚᱸᱰᱮᱭ ᱞᱚᱜ ᱠᱟᱱ ᱛᱟᱦᱮᱱ, ᱮᱱᱠᱷᱟᱱ ᱯᱤᱞᱪᱩ ᱛᱤᱠᱤᱱ ᱫᱚ ᱩᱱᱤ ᱠᱤᱱ ᱦᱚᱴᱟᱜ ᱚᱰᱚᱠ ᱵᱟᱲᱟ ᱠᱮᱫᱮᱭᱟ, ᱨᱚᱞ ᱨᱚᱞ ᱠᱟᱫᱮᱭᱟ ᱠᱤᱱ, ᱢᱮᱱᱮᱛ ᱫᱚ ᱦᱚᱴᱟᱜ ᱚᱰᱚᱠ ᱵᱟᱲᱟ ᱠᱮᱫᱮᱭᱟ ᱠᱤᱱ᱾ ᱤᱠᱷᱟᱹᱱ ᱤᱱᱟᱹᱝ ᱛᱮᱜᱮ ᱩᱱᱤ ᱪᱮᱬᱮ ᱫᱚᱭ ᱨᱟᱯᱟᱜ ᱤᱥᱤᱱ ᱮᱱᱟ᱾ ᱯᱤᱞᱪᱩ ᱛᱤᱠᱤᱱ ᱟᱨᱦᱚᱸ ᱛᱟᱹᱦᱩᱸ ᱦᱟᱣᱱᱟ ᱦᱮᱡᱟᱫ ᱠᱤᱱ, ᱪᱮᱫᱟᱜ ᱮ ᱦᱮᱡ ᱮᱱ ᱱᱩᱭ ᱫᱚ, ᱚᱱᱠᱟ ᱠᱤᱱ ᱢᱚᱱᱟᱱ᱾ ᱮᱱᱠᱷᱟᱱ ᱩᱱᱤ ᱪᱮᱬᱮ ᱚᱱᱠᱟ ᱥᱮᱸᱜᱮᱞ ᱨᱮ ᱡᱷᱟᱯᱟᱴ ᱮᱢ ᱠᱟᱛᱮᱭ ᱨᱟᱯᱟᱜ ᱤᱥᱤᱱ ᱮᱱ ᱠᱷᱟᱱ ᱯᱤᱞᱪᱩ ᱛᱤᱠᱤᱱ ᱫᱚ ᱟᱨᱦᱚᱸ ᱪᱤᱱᱛᱟᱹ ᱵᱷᱟᱵᱽᱱᱟ ᱨᱮᱠᱤᱱ ᱯᱟᱲᱟᱣ ᱮᱱᱟ ᱡᱮ ᱱᱩᱭ ᱫᱚ ᱪᱮᱫᱟᱜ ᱱᱚᱰᱮ ᱦᱮᱡ ᱮᱱᱟ, ᱚᱱᱠᱟ ᱢᱚᱱᱮ ᱨᱮᱠᱤᱱ ᱩᱭᱦᱟᱹᱨᱟᱱᱟ ᱟᱨ ᱠᱤᱱ ᱢᱮᱱᱟᱱᱟ᱾ ᱤᱱᱟᱹᱜ ᱠᱷᱟᱱ ᱜᱮ ᱟᱢ ᱦᱚᱸ ᱚᱸᱰᱮᱢ ᱦᱮᱡ ᱥᱮᱴᱮᱨᱮᱱ, ᱦᱚᱯᱚᱱ ᱠᱚ ᱡᱚᱢᱮᱭᱟ ᱱᱩᱭ ᱫᱚ, ᱚᱱᱠᱟᱢ ᱢᱮᱱ ᱜᱚᱫ ᱠᱮᱫ᱾ ᱟᱫᱚ ᱯᱤᱞᱪᱩ ᱛᱤᱠᱤᱱᱟᱜ ᱱᱚᱝᱠᱟ ᱪᱤᱱᱛᱟᱹ ᱵᱷᱟᱵᱽᱱᱟ ᱧᱮᱞ ᱠᱟᱛᱮ ᱛᱟᱭᱚᱢ ᱫᱚ ᱫᱷᱚᱨᱢᱚ ᱦᱚᱸ ᱚᱸᱰᱮᱭ ᱦᱮᱡ ᱥᱮᱴᱮᱨᱮᱱᱟ᱾ ᱚᱸᱰᱮ ᱦᱮᱡ ᱥᱮᱴᱮᱨ ᱠᱟᱛᱮ ᱟᱫᱚᱭ ᱢᱮᱛᱟᱠᱤᱱ ᱠᱟᱱᱟ, ᱱᱩᱭ ᱫᱚ ᱦᱚᱯᱚᱱ ᱠᱚ ᱡᱚᱢᱮᱭᱟ, ᱚᱱᱠᱟ ᱟᱫᱚ ᱫᱷᱚᱨᱢᱚᱭ ᱢᱮᱱ ᱜᱚᱫ ᱠᱮᱜᱼᱟ᱾ ᱥᱟᱦᱬᱟ ᱥᱮᱞᱮᱫ ᱯᱤᱞᱪᱩ ᱛᱤᱠᱤᱱ ᱟᱢᱠᱤᱱ ᱜᱚᱰᱟᱫ ᱢᱮ, ᱟᱹᱠᱤᱱᱟᱜ ᱦᱟᱣᱱᱟᱜ ᱠᱟᱛᱷᱟ ᱟᱢᱠᱤᱱ ᱞᱟᱹᱭᱟᱫ ᱢᱮ᱾ ᱟᱫᱚ ᱛᱤᱱ ᱡᱚᱦᱚᱜ ᱫᱷᱚᱨᱢᱚ ᱚᱸᱰᱮ ᱥᱮᱴᱮᱨᱮᱱᱟ, ᱯᱤᱞᱪᱩ ᱛᱤᱠᱤᱱ ᱫᱚ ᱥᱟᱦᱬᱟ ᱥᱮᱞᱮᱫ ᱢᱚᱱᱮ ᱨᱮ ᱢᱤᱫᱴᱟᱝ ᱵᱷᱚᱠᱛᱤ ᱩᱭᱦᱟᱹᱨ ᱟᱛᱮ ᱯᱤᱞᱪᱩ ᱛᱤᱠᱤᱱ ᱫᱚ ᱫᱷᱚᱨᱢᱚ ᱠᱤᱱ ᱜᱚᱰ ᱟᱫᱮᱭᱟ᱾ ᱚᱱᱟ ᱥᱟᱶᱛᱮ ᱟᱹᱠᱤᱱᱟᱜ ᱢᱚᱱᱮ ᱨᱮ ᱡᱟᱦᱟᱸ ᱜᱮ ᱪᱤᱱᱛᱟᱹ ᱵᱷᱟᱵᱽᱱᱟ ᱠᱟᱛᱷᱟ ᱛᱟᱦᱮᱸ ᱠᱟᱱᱟ, ᱚᱱᱟ ᱦᱚᱸᱠᱤᱱ ᱞᱟᱹᱭ ᱟᱫᱮᱭᱟ᱾ ᱟᱞᱚᱵᱤᱱ ᱦᱟᱣᱱᱟᱜᱼᱟ ᱢᱮᱱᱛᱮ ᱢᱮᱱ ᱮᱦᱚᱵ ᱠᱟᱛᱮ ᱟᱢ ᱦᱚᱸ ᱩᱱᱠᱤᱱ ᱦᱚᱯᱚᱱ ᱦᱟᱨᱟ ᱠᱟᱛᱷᱟᱢ ᱞᱟᱹᱭᱟᱫ ᱠᱤᱱ᱾ ᱟᱫᱚ ᱫᱷᱚᱨᱢᱚ ᱫᱚ ᱯᱤᱞᱪᱩ ᱛᱤᱠᱤᱱᱟᱜ ᱱᱚᱝᱠᱟᱱ ᱪᱤᱱᱛᱟᱹ ᱵᱷᱟᱵᱽᱱᱟ ᱠᱟᱛᱷᱟ ᱧᱮᱞ ᱠᱟᱛᱮ ᱟᱫᱚ ᱫᱷᱚᱨᱢᱚᱭ ᱢᱮᱛᱟᱠᱤᱱ ᱠᱟᱱᱟ, ᱟᱞᱚᱵᱤᱱ ᱦᱟᱣᱱᱟᱜᱼᱟ ᱥᱮ ᱟᱞᱚᱵᱤᱱ ᱪᱤᱱᱛᱟᱹ ᱵᱷᱟᱵᱽᱱᱟᱜᱼᱟ᱾ ᱱᱚᱝᱠᱟ ᱢᱮᱱ ᱮᱦᱚᱵ ᱠᱟᱛᱮ ᱦᱚᱯᱚᱱ ᱠᱚ ᱪᱮᱫ ᱞᱮᱠᱟ ᱛᱮᱠᱤᱱ ᱦᱟᱨᱟ ᱠᱚᱣᱟ, ᱚᱱᱟ ᱠᱟᱛᱷᱟ ᱫᱷᱚᱨᱢᱚ ᱫᱚᱭ ᱞᱟᱹᱭᱟᱫ ᱠᱤᱱᱟ᱾ ᱫᱷᱟᱹᱨᱛᱤ ᱪᱮᱛᱟᱱ ᱞᱟᱹᱠᱛᱤ ᱞᱮᱠᱟᱱ ᱡᱚᱢᱟᱜ ᱜᱮ ᱢᱮᱱᱟᱜ, ᱟᱡ ᱛᱮᱫᱚ ᱵᱟᱝ ᱦᱤᱡᱩᱜ ᱢᱮᱱᱮ ᱠᱟᱹᱢᱤ ᱛᱩᱫ ᱞᱮᱱ ᱱᱟᱝ᱾ ᱟᱫᱚ ᱫᱷᱚᱨᱢᱚ ᱪᱮᱫ ᱮ ᱢᱮᱱᱮᱜᱼᱟ? ᱫᱷᱟᱹᱨᱛᱤ ᱪᱮᱛᱟᱱ ᱟᱹᱰᱤ ᱞᱮᱠᱟᱱᱟᱜ ᱡᱚᱢᱟᱜ ᱢᱮᱱᱟᱜ ᱜᱮᱭᱟ, ᱤᱠᱷᱟᱹᱱ ᱚᱱᱟ ᱫᱚ ᱟᱡ ᱛᱮᱫᱚ ᱵᱟᱝ ᱦᱤᱡᱩᱜᱼᱟ, ᱢᱮᱱᱮᱛ ᱚᱱᱟ ᱫᱚ ᱠᱟᱹᱢᱤ ᱛᱩᱫ ᱛᱮ ᱦᱩᱭᱩᱜᱼᱟ, ᱮᱱᱮᱱᱟᱝ ᱜᱮ ᱚᱱᱟ ᱫᱚ ᱧᱟᱢᱚᱜᱼᱟ᱾ ᱠᱟᱹᱢᱤ ᱡᱚᱝ ᱨᱮᱦᱚᱸ ᱢᱮᱱᱠᱷᱟᱱ ᱵᱚᱛᱚᱨ ᱢᱮᱱᱟᱜ ᱜᱮ, ᱠᱩᱞ ᱵᱟᱱᱟ ᱠᱚ ᱡᱤᱞ ᱡᱟᱱᱣᱟ ᱠᱚ ᱫᱷᱟᱣᱟ ᱫᱟᱜ ᱨᱟᱢ ᱜᱮ᱾ ᱟᱫᱚ ᱫᱷᱚᱨᱢᱚ ᱪᱮᱫ ᱮ ᱢᱮᱱᱮᱜᱼᱟ? ᱠᱟᱹᱢᱤ ᱡᱚᱝ ᱨᱮᱦᱚᱸ ᱢᱮᱱᱠᱷᱟᱱ ᱵᱚᱛᱚᱨ ᱫᱚ ᱢᱮᱱᱟᱜ ᱜᱮᱭᱟ᱾ ᱟᱯᱮ ᱡᱟᱦᱟᱸ ᱠᱷᱚᱱ ᱯᱮ ᱩᱰᱩᱠᱚᱜᱼᱟ, ᱵᱟᱨᱦᱮ ᱨᱮᱯᱮ ᱠᱟᱹᱢᱤᱭᱟ, ᱢᱮᱱᱠᱷᱟᱱ ᱫᱚ ᱠᱩᱞ ᱵᱟᱱᱟ ᱠᱚ ᱟᱨ ᱡᱤᱞ ᱡᱟᱱᱣᱟ ᱠᱚ ᱱᱩᱠᱩ ᱦᱚᱸᱠᱚ ᱫᱷᱟᱣᱟ ᱫᱟᱜ ᱨᱟᱢ ᱜᱮᱭᱟ᱾ ᱫᱷᱚᱨᱚᱢ ᱧᱩᱢ ᱟᱛᱮ ᱩᱱᱠᱩ ᱫᱚ ᱥᱟᱨ ᱫᱟᱨᱟᱢ ᱞᱮᱠᱚ, ᱞᱟᱹᱠᱛᱤ ᱡᱚᱠᱷᱟ ᱫᱚ ᱜᱚᱡ ᱠᱟᱛᱮ ᱨᱟᱯᱟᱜ ᱡᱚᱢ ᱡᱩᱛᱟ᱾ ᱟᱫᱚ ᱫᱷᱚᱨᱢᱚ ᱪᱮᱫ ᱮ ᱢᱮᱛᱟ ᱠᱚ ᱠᱟᱱᱟ? ᱡᱩᱫᱤ ᱚᱱᱠᱟ ᱠᱩᱞ ᱵᱟᱱᱟ ᱠᱚ ᱥᱮ ᱡᱤᱞ ᱡᱟᱱᱣᱟ ᱠᱚᱠᱚ ᱫᱷᱟᱣᱟ ᱯᱮᱭᱟ, ᱮᱱᱠᱷᱟᱱ ᱩᱱᱠᱩ ᱫᱚ ᱫᱷᱚᱨᱚᱢ ᱧᱩᱢ ᱠᱟᱛᱮ ᱥᱟᱨ ᱛᱮ ᱛᱮᱨᱟᱝ ᱫᱟᱨᱟᱢ ᱠᱚᱯᱮ, ᱟᱨ ᱞᱟᱹᱠᱛᱤ ᱯᱟᱲᱟᱜ ᱠᱷᱟᱱ ᱫᱚ ᱩᱱᱠᱩ ᱫᱚ ᱜᱚᱡ ᱠᱟᱛᱮ ᱨᱟᱯᱟᱜ ᱡᱚᱢ ᱡᱩᱛᱟ᱾ ᱡᱟᱨᱟ ᱡᱚᱝ ᱯᱮ, ᱠᱟᱨᱠᱟ ᱡᱚᱝ ᱯᱮ, ᱵᱟᱹᱲᱦᱤᱧᱮᱫ ᱠᱚᱯᱮ, ᱦᱚᱯᱚᱱ ᱠᱚ ᱦᱟᱨᱟᱜᱼᱟ ᱫᱷᱚᱨᱟ, ᱫᱷᱟᱹᱨᱛᱤ ᱠᱚ ᱧᱟᱢᱟ᱾ ᱟᱫᱚ ᱫᱷᱚᱨᱢᱚ ᱪᱮᱫ ᱮ ᱢᱮᱱᱮᱜᱼᱟ? ᱡᱟᱨᱟ ᱡᱚᱝ ᱯᱮ, ᱠᱟᱨᱠᱟ ᱡᱚᱝ ᱯᱮ, ᱢᱮᱱᱮᱛ ᱫᱚ ᱪᱟᱥᱵᱟᱥ ᱡᱚᱝ ᱯᱮ ᱟᱨ ᱥᱮᱸᱫᱽᱨᱟ ᱠᱟᱨᱠᱟ ᱡᱚᱝ ᱯᱮ, ᱱᱚᱝᱠᱟᱛᱮ ᱵᱟᱹᱲᱦᱤ ᱠᱚ ᱧᱮᱫ ᱫᱟᱨᱟᱢ ᱠᱚᱯᱮ᱾ ᱵᱟᱹᱲᱦᱤ ᱢᱮᱱᱮᱛ ᱫᱚ ᱱᱟᱦᱟᱜ ᱵᱟᱹᱲᱤᱡ ᱡᱤᱵᱽ ᱡᱟᱱᱣᱟ ᱠᱚ, ᱵᱟᱝ ᱵᱮᱵᱮᱥᱟᱱ ᱠᱚ, ᱱᱩᱠᱩ ᱠᱚᱫᱚ ᱧᱮᱫ ᱫᱟᱨᱟᱢ ᱠᱚᱯᱮ, ᱱᱚᱝᱠᱟᱛᱮ ᱦᱚᱯᱚᱱ ᱠᱚ ᱦᱟᱨᱟᱜᱼᱟ ᱟᱨ ᱫᱷᱟᱹᱨᱛᱤ ᱨᱮ ᱴᱷᱟᱶ ᱠᱚ ᱧᱟᱢᱟ᱾ ᱦᱚᱯᱚᱱ ᱠᱚ ᱱᱩᱭ ᱮᱢᱟ ᱠᱚᱵᱤᱱ, ᱠᱟᱹᱢᱤ ᱞᱟᱹᱭ ᱟᱠᱚ ᱵᱤᱱ, ᱚᱱᱟ ᱞᱟᱹᱜᱤᱫ ᱜᱮ ᱱᱩᱭ ᱫᱩᱧ ᱮᱢ ᱟᱠᱟᱣᱟᱫ ᱯᱮ᱾ ᱟᱫᱚ ᱫᱷᱚᱨᱢᱚ ᱪᱮᱫ ᱮ ᱢᱮᱱᱮᱜᱼᱟ? ᱱᱩᱭ ᱫᱚ ᱦᱚᱯᱚᱱ ᱠᱚ ᱡᱚᱢᱮᱭᱟ ᱟᱨ ᱚᱱᱟ ᱥᱟᱶᱛᱮ ᱩᱱᱠᱩ ᱱᱚᱣᱟ ᱠᱟᱹᱢᱤ ᱠᱚ ᱞᱟᱹᱭ ᱟᱠᱚ ᱵᱤᱱ, ᱟᱨ ᱚᱱᱟ ᱞᱟᱹᱜᱤᱫ ᱛᱮᱜᱮ ᱱᱩᱭ ᱫᱚ ᱤᱧ ᱜᱮ ᱟᱯᱮᱧ ᱮᱢ ᱟᱠᱟᱣᱟᱫ ᱯᱮᱭᱟ᱾ ᱯᱤᱞᱪᱩ ᱛᱤᱠᱤᱱ ᱟᱢᱟᱜ ᱚᱱᱠᱟᱱ ᱠᱟᱛᱷᱟ ᱧᱟᱢ ᱠᱟᱛᱮ ᱟᱢᱟᱜ ᱫᱟᱭᱟ ᱢᱟᱭᱟ ᱢᱟᱱᱟᱣ ᱟᱢ ᱠᱤᱱ ᱜᱚᱲᱟᱫ ᱢᱮ᱾ ᱛᱤᱱ ᱡᱚᱦᱚᱜ ᱯᱤᱞᱪᱩ ᱛᱤᱠᱤᱱ ᱱᱚᱝᱠᱟ ᱜᱤᱫᱽᱨᱟᱹ ᱠᱚ ᱦᱟᱨᱟ ᱠᱤᱱ ᱫᱤᱥᱟᱹ ᱦᱟᱨᱟ ᱟᱠᱟᱫ ᱛᱟᱦᱮᱱᱚᱜ, ᱚᱱᱟ ᱵᱮᱲᱟ ᱨᱮ ᱫᱷᱚᱨᱢᱚ ᱦᱮᱡ ᱠᱟᱛᱮ ᱪᱮᱫ ᱞᱮᱠᱟ ᱛᱮᱠᱚ ᱟᱹᱥᱩᱞᱚᱜᱼᱟ, ᱚᱱᱟ ᱦᱚᱨ ᱰᱟᱦᱟᱨ ᱮ ᱞᱟᱹᱭ ᱠᱟᱣᱟᱫ ᱠᱤᱱ ᱠᱷᱟᱹᱛᱤᱨ ᱯᱤᱞᱪᱩ ᱛᱤᱠᱤᱱ ᱦᱚᱸ ᱟᱫᱚ ᱫᱷᱚᱨᱢᱚᱣᱟᱜ ᱠᱟᱛᱷᱟ ᱧᱟᱢ ᱠᱟᱛᱮ ᱟᱡᱟᱜ ᱫᱟᱭᱟ ᱢᱟᱭᱟ ᱢᱟᱱᱟᱣ ᱠᱟᱛᱮ ᱟᱡ ᱠᱤᱱ ᱜᱚᱲ ᱟᱫᱮᱭᱟ᱾ ᱦᱟᱨᱟ ᱠᱚ ᱢᱟᱠᱚ ᱦᱚᱯᱚᱱ ᱠᱚ, ᱵᱩᱨᱩ ᱠᱚ ᱢᱟᱠᱚ, ᱚᱱᱠᱟ ᱛᱷᱩᱢ ᱟᱛᱮ ᱟᱫᱚ ᱟᱢ ᱫᱚᱢ ᱪᱷᱟᱱᱮᱱ᱾ ᱟᱫᱚ ᱫᱷᱚᱨᱢᱚ ᱫᱚ ᱯᱤᱞᱪᱩ ᱛᱤᱠᱤᱱᱮ ᱢᱮᱛᱟᱣᱟᱠᱤᱱ ᱠᱟᱱᱟ, ᱦᱚᱯᱚᱱ ᱠᱚᱠᱚ ᱦᱟᱨᱟ ᱠᱚᱜ ᱢᱟ, ᱦᱚᱯᱚᱱ ᱠᱚᱠᱚ ᱵᱩᱨᱩ ᱠᱚᱜ ᱢᱟ, ᱱᱚᱝᱠᱟ ᱢᱮᱱ ᱠᱟᱛᱮ ᱟᱫᱚ ᱫᱷᱚᱨᱢᱚ ᱫᱚ ᱱᱚᱝᱠᱟ ᱛᱷᱩᱢ ᱪᱟᱞ ᱠᱟᱛᱮ ᱟᱫᱚ ᱟᱡ ᱫᱚᱭ ᱪᱷᱟᱱ ᱮᱱᱟ, ᱢᱮᱱᱮᱛ ᱫᱚ ᱚᱸᱰᱮ ᱠᱷᱚᱱᱮ ᱥᱟᱦᱟᱭᱮᱱᱟ᱾ ᱯᱤᱞᱪᱩ ᱛᱤᱠᱤᱱ ᱦᱚᱸ ᱱᱤᱛ ᱫᱚ ᱨᱟᱹᱥᱠᱟᱹ ᱦᱮᱡᱟᱫ ᱠᱤᱱ, ᱦᱚᱯᱚᱱ ᱠᱚ ᱞᱟᱹᱭ ᱟᱠᱚ ᱞᱟᱹᱜᱤᱫ ᱞᱚᱜᱚᱱ ᱮᱱᱟ ᱠᱤᱱ᱾ ᱮᱱᱠᱷᱟᱱ ᱱᱩᱱᱟᱹᱝ ᱱᱟᱯᱟᱭ ᱟᱹᱥᱩᱞᱚᱜ ᱨᱮᱱᱟᱜ ᱦᱚᱨ ᱰᱟᱦᱟᱨ ᱫᱷᱚᱨᱢᱚᱭ ᱞᱟᱹᱭ ᱦᱚᱴᱚ ᱠᱟᱫ ᱠᱤᱱ ᱠᱷᱟᱹᱛᱤᱨ ᱛᱮ ᱯᱤᱞᱪᱩ ᱛᱤᱠᱤᱱ ᱦᱚᱸ ᱱᱤᱛᱚᱜ ᱫᱚ ᱟᱹᱰᱤ ᱨᱟᱹᱥᱠᱟᱹ ᱜᱮ ᱦᱮᱡ ᱟᱫ ᱠᱤᱱᱟ ᱢᱚᱱᱮ ᱡᱤᱣᱤ ᱨᱮ᱾ ᱟᱨ ᱚᱱᱟ ᱠᱟᱛᱷᱟ ᱦᱚᱯᱚᱱ ᱠᱚᱠᱤᱱ ᱞᱟᱹᱭ ᱟᱠᱚ ᱞᱟᱹᱜᱤᱫ ᱛᱮ ᱟᱹᱰᱤ ᱜᱮᱠᱤᱱ ᱞᱚᱜᱚᱱ ᱜᱚᱫ ᱮᱱᱟ᱾ ᱯᱤᱞᱪᱩ ᱵᱩᱰᱷᱤ ᱫᱚ ᱦᱚᱯᱚᱱ ᱠᱚᱭ ᱦᱚᱦᱚ ᱜᱚᱫᱟᱫ ᱠᱚ, ᱦᱚᱯᱚᱱ ᱠᱚᱦᱚᱸ ᱡᱚᱛᱚ ᱜᱮᱠᱚ ᱵᱮᱨᱮᱫ ᱦᱮᱡ ᱜᱚᱫ ᱮᱱ᱾ ᱟᱫᱚ ᱦᱚᱯᱚᱱ ᱠᱚᱢᱟ ᱡᱚᱛᱚ ᱠᱚ ᱡᱟᱹᱯᱤᱫ ᱟᱠᱟᱫ ᱛᱟᱦᱮᱱᱚᱜ᱾ ᱟᱫᱚ ᱯᱤᱞᱪᱩ ᱵᱩᱲᱦᱤ ᱫᱚ ᱪᱟᱞᱟᱣ ᱠᱟᱛᱮ ᱡᱚᱛᱚ ᱦᱚᱯᱚᱱ ᱠᱚᱭ ᱦᱚᱦᱚᱣᱟᱫ ᱠᱚᱣᱟ ᱟᱨ ᱚᱱᱟ ᱦᱚᱦᱚ ᱟᱸᱡᱚᱢ ᱠᱟᱛᱮ ᱦᱚᱯᱚᱱ ᱠᱚᱦᱚᱸ ᱡᱚᱛᱚ ᱠᱚ ᱵᱮᱨᱮᱫ ᱦᱮᱡ ᱮᱱᱟ᱾ ᱯᱤᱞᱪᱩ ᱦᱟᱲᱟᱢ ᱫᱚ ᱦᱚᱯᱚᱱ ᱠᱚᱭ ᱜᱚᱲ ᱚᱪᱚ ᱠᱮᱫ ᱠᱚ, ᱪᱮᱬᱮ ᱨᱮᱭᱟᱜ ᱟᱢ ᱨᱮᱭᱟᱜ ᱠᱟᱛᱷᱟᱭ ᱞᱟᱹᱭᱟᱫ ᱠᱚ᱾ ᱟᱫᱚ ᱛᱤᱱ ᱪᱚ ᱯᱤᱞᱪᱩ ᱨᱤᱱ ᱦᱚᱯᱚᱱ ᱠᱚ ᱡᱚᱛᱚ ᱠᱚ ᱵᱮᱨᱮᱫ ᱠᱟᱛᱮ ᱠᱚ ᱦᱮᱡ ᱮᱱᱟ᱾ ᱟᱫᱚ ᱯᱤᱞᱪᱩ ᱦᱟᱲᱟᱢ ᱫᱚ ᱩᱱᱠᱩ ᱦᱚᱯᱚᱱ ᱠᱚᱭ ᱜᱚᱲ ᱚᱪᱚ ᱠᱮᱫ ᱠᱚᱣᱟ᱾ ᱜᱚᱲ ᱚᱪᱚ ᱠᱟᱛᱮ ᱪᱮᱬᱮ ᱚᱠᱟ ᱞᱮᱠᱟᱭ ᱡᱷᱟᱯᱴᱟᱣ ᱧᱩᱨ ᱮᱱᱟ, ᱚᱱᱟ ᱥᱟᱶᱛᱮ ᱫᱷᱚᱨᱢᱚ ᱚᱸᱰᱮ ᱦᱮᱡ ᱠᱟᱛᱮ ᱪᱮᱫ ᱞᱮᱠᱟ ᱠᱟᱛᱷᱟ ᱠᱚᱭ ᱞᱟᱹᱭ ᱦᱚᱴᱚ ᱟᱠᱟᱫᱼᱟ, ᱚᱱᱟ ᱠᱟᱛᱷᱟ ᱠᱚᱭ ᱞᱟᱹᱭᱟᱫ ᱠᱚᱣᱟ᱾ ᱦᱚᱯᱚᱱ ᱠᱚ ᱦᱟᱦᱟᱲᱟᱭᱮᱱ ᱟᱨ ᱠᱚ ᱨᱟᱹᱥᱠᱟᱹᱭᱮᱱ, "ᱡᱚᱢᱟᱞᱮ ᱱᱩᱭ ᱪᱮᱬᱮᱭᱟᱜ ᱡᱤᱞ" ᱢᱮᱱᱛᱮ ᱠᱚ ᱢᱮᱱ ᱠᱮᱫ᱾ ᱟᱫᱚ ᱦᱚᱯᱚᱱ ᱠᱚᱦᱚᱸ ᱛᱟᱭᱚᱢ ᱫᱚ ᱚᱱᱟ ᱠᱟᱛᱷᱟ ᱠᱚ ᱟᱸᱡᱚᱢ ᱠᱟᱛᱮ ᱟᱹᱰᱤ ᱜᱮᱠᱚ ᱦᱟᱦᱟᱲᱟᱭᱮᱱᱟ ᱟᱨ ᱚᱱᱟ ᱥᱟᱶᱛᱮ ᱨᱟᱹᱥᱠᱟᱹ ᱦᱚᱸᱠᱚ ᱟᱹᱭᱠᱟᱹᱣ ᱠᱮᱜᱼᱟ᱾ ᱟᱨ ᱨᱟᱹᱥᱠᱟᱹ ᱥᱟᱶᱛᱮ ᱛᱟᱭᱚᱢ ᱫᱚᱠᱚ ᱢᱮᱱᱮᱜᱼᱟ, "ᱱᱩᱭ ᱪᱮᱬᱮᱭᱟᱜ ᱡᱤᱞ ᱟᱞᱮ ᱞᱮ ᱡᱚᱢᱟ" ᱢᱮᱱᱛᱮ ᱟᱫᱚ ᱠᱚ ᱢᱮᱱ ᱠᱮᱜᱼᱟ᱾ ᱟᱢ ᱜᱚᱲ ᱟᱛᱮ ᱟᱫᱚ ᱯᱤᱞᱪᱩ ᱦᱟᱲᱟᱢ ᱫᱚ ᱪᱮᱬᱮ ᱜᱮᱫ ᱠᱩᱴᱤ ᱠᱟᱛᱮ ᱩᱱᱠᱩᱭ ᱮᱢᱟᱫ ᱠᱚ᱾ ᱟᱫᱚ ᱛᱟᱭᱚᱢ ᱫᱚ ᱯᱤᱞᱪᱩ ᱦᱟᱲᱟᱢ ᱫᱚ ᱫᱷᱚᱨᱢᱚ ᱜᱚᱲ ᱠᱟᱛᱮ ᱩᱱᱤ ᱪᱮᱬᱮ ᱜᱮᱫ ᱠᱩᱴᱤ ᱠᱩᱴᱤ ᱠᱟᱛᱮ ᱩᱱᱠᱩᱭ ᱮᱢᱟᱫ ᱠᱚᱣᱟ᱾ ᱜᱤᱫᱽᱨᱟᱹ ᱠᱚ ᱛᱮᱦᱮᱧ ᱟᱱᱮ ᱡᱤᱞ ᱠᱚ ᱡᱚᱢ ᱧᱟᱢᱮᱫ, ᱟᱹᱰᱤ ᱥᱤᱵᱤᱞᱟ ᱢᱮᱱᱛᱮ ᱠᱚ ᱞᱟᱹᱯᱟᱹᱭ ᱵᱟᱲᱟᱭᱮᱱ᱾ ᱛᱮᱦᱮᱧ ᱟᱱᱮ ᱜᱤᱫᱽᱨᱟᱹ ᱠᱚᱫᱚ ᱡᱤᱞ ᱠᱚ ᱡᱚᱢ ᱧᱟᱢᱮᱫ ᱛᱟᱦᱮᱱ ᱟᱨ ᱚᱱᱟ ᱡᱚᱢ ᱠᱟᱛᱮ ᱠᱚ ᱟᱹᱭᱠᱟᱹᱣ ᱠᱮᱜᱼᱟ ᱡᱮ ᱟᱹᱰᱤ ᱥᱤᱵᱤᱞᱟ᱾ ᱟᱫᱚ ᱛᱟᱭᱚᱢ ᱫᱚ ᱠᱚᱯᱮᱭᱚᱜ ᱵᱟᱲᱟ ᱠᱟᱛᱮ ᱠᱚ ᱜᱟᱞᱢᱟᱨᱟᱣ ᱵᱟᱲᱟ ᱠᱮᱜᱼᱟ, ᱞᱟᱹᱯᱟᱹᱭ ᱵᱟᱲᱟᱭᱮᱱᱟ ᱠᱚ ᱡᱮ ᱡᱤᱞ ᱫᱚ ᱟᱹᱰᱤ ᱥᱤᱵᱤᱞᱟ᱾ ᱤᱱᱟᱹ ᱠᱟᱛᱮ ᱯᱤᱞᱪᱩ ᱛᱤᱠᱤᱱ ᱦᱚᱯᱚᱱ ᱠᱚ ᱛᱟᱹᱠᱤᱱ ᱟᱢ ᱞᱟᱹᱭᱟᱜ ᱠᱟᱛᱷᱟ ᱠᱚᱠᱤᱱ ᱞᱟᱹᱭ ᱛᱚᱸᱜᱮᱭᱟᱫ ᱠᱚ᱾ ᱟᱫᱚ ᱛᱤᱱ ᱡᱚᱦᱚᱜ ᱦᱚᱯᱚᱱ ᱠᱚ ᱡᱤᱞ ᱠᱚᱠᱚ ᱡᱚᱢ ᱦᱩᱭ ᱠᱮᱜᱼᱟ, ᱟᱫᱚ ᱤᱱᱟᱹ ᱛᱟᱭᱚᱢ ᱫᱚ ᱯᱤᱞᱪᱩ ᱛᱤᱠᱤᱱ ᱫᱚ ᱦᱚᱯᱚᱱ ᱠᱚ ᱫᱷᱚᱨᱢᱚ ᱡᱟᱦᱟᱸ ᱠᱟᱛᱷᱟᱭ ᱞᱟᱹᱭ ᱦᱚᱴᱚ ᱞᱮᱫ ᱛᱟᱦᱮᱸᱫ, ᱚᱱᱟ ᱠᱚ ᱛᱟᱭᱚᱢ ᱫᱚᱠᱤᱱ ᱞᱟᱹᱭ ᱛᱚᱸᱜᱮᱭᱟᱫ ᱠᱚᱣᱟ᱾ ᱡᱟᱹ ᱨᱮᱦᱚᱸ ᱜᱤᱫᱽᱨᱟᱹ ᱢᱟᱠᱚ ᱚᱱᱮ ᱚᱱᱠᱟᱱ ᱜᱮ ᱡᱟᱨᱟ ᱡᱚᱝ ᱟᱨ ᱠᱟᱨᱠᱟ ᱡᱚᱝ ᱟᱹᱰᱤ ᱠᱚ ᱨᱟᱹᱥᱠᱟᱹᱜ᱾ ᱢᱟᱱᱮ ᱥᱤᱨᱡᱚᱱ ᱨᱮᱱᱟᱜ ᱨᱤᱛ ᱜᱮ ᱱᱚᱣᱟ ᱠᱟᱱᱟ ᱡᱮ ᱜᱤᱫᱽᱨᱟᱹ ᱠᱚᱫᱚ ᱩᱱᱠᱩᱣᱟᱜ ᱜᱩᱱ ᱜᱮ ᱚᱱᱠᱟᱱᱟ, ᱩᱱᱠᱩ ᱫᱚ ᱡᱟᱦᱟᱱᱟᱜ ᱠᱟᱹᱢᱤ ᱡᱚᱝ, ᱡᱟᱨᱟ ᱡᱚᱝ, ᱪᱟᱥᱵᱟᱥ ᱡᱚᱝ ᱥᱮ ᱡᱟᱦᱟᱱᱟᱜ ᱥᱮᱸᱫᱽᱨᱟ ᱡᱚᱝ, ᱱᱚᱣᱟ ᱠᱚᱫᱚ ᱟᱹᱰᱤ ᱡᱳᱨ ᱠᱚ ᱨᱟᱹᱥᱠᱟᱹᱜᱼᱟ᱾ ᱠᱟᱛᱷᱟ ᱠᱚ ᱧᱟᱢ ᱠᱮᱫ ᱩᱱᱠᱩ, ᱡᱤᱞ ᱦᱚᱸᱠᱚ ᱡᱚᱢ ᱠᱮᱫ, ᱛᱟᱹᱦᱩ ᱛᱮᱫ ᱠᱚ ᱨᱟᱹᱥᱠᱟᱹᱭᱮᱱ, ᱟᱫᱚ ᱠᱚ ᱢᱮᱱ ᱠᱮᱫ᱾ ᱟᱫᱚ ᱩᱱᱠᱩ ᱜᱤᱫᱽᱨᱟᱹ ᱠᱚ ᱠᱟᱛᱷᱟ ᱢᱟᱠᱚ ᱧᱟᱢ ᱠᱮᱜᱼᱟ, ᱫᱷᱚᱨᱢᱚ ᱚᱠᱟ ᱞᱮᱠᱟ ᱟᱹᱥᱩᱞᱚᱜ ᱨᱮᱱᱟᱜ ᱦᱚᱨ ᱰᱟᱦᱟᱨᱮ ᱞᱟᱹᱭ ᱦᱚᱴᱚ ᱟᱠᱟᱫᱼᱟ, ᱟᱨ ᱡᱤᱞ ᱦᱚᱸᱠᱚ ᱡᱚᱢ ᱠᱮᱜᱼᱟ᱾ ᱮᱱᱠᱷᱟᱱ ᱫᱚ ᱩᱱᱠᱩ ᱫᱚ ᱛᱟᱹᱦᱩ ᱠᱚ ᱨᱟᱹᱥᱠᱟᱹᱭᱮᱱᱟ ᱟᱫᱚ ᱠᱚ ᱢᱮᱱᱮᱜᱼᱟ, ᱟᱯᱚᱱ ᱫᱟᱲᱮ ᱛᱮ ᱟᱱᱮᱡ ᱜᱮ ᱡᱚᱢᱟᱜ ᱫᱚ ᱧᱟᱢᱚᱜ, ᱮᱱ ᱟᱱᱮᱡ ᱜᱮ ᱫᱷᱟᱹᱨᱛᱤ ᱨᱮᱦᱚᱸ ᱡᱤᱣᱤ ᱫᱚ ᱫᱚᱦᱚᱜ᱾ ᱟᱫᱚ ᱠᱚ ᱢᱮᱱᱮᱜᱼᱟ, ᱱᱤᱡᱮᱨᱟᱜ ᱫᱟᱲᱮ ᱛᱮᱜᱮ ᱥᱮ ᱟᱯᱚᱱ ᱫᱟᱲᱮ ᱛᱮᱜᱮ ᱡᱚᱢᱟᱜ ᱫᱚ ᱧᱟᱢᱚᱜᱼᱟ, ᱮᱱ ᱮᱱᱟᱝ ᱜᱮ ᱱᱚᱣᱟ ᱫᱷᱟᱹᱨᱛᱤ ᱨᱮᱦᱚᱸ ᱡᱤᱣᱤ ᱫᱚ ᱫᱚᱦᱚᱜᱼᱟ ᱥᱮ ᱡᱤᱣᱤ ᱫᱚ ᱵᱟᱧᱪᱟᱣ ᱛᱟᱦᱮᱱᱟ᱾ ᱠᱟᱹᱢᱤᱭᱟᱵᱚ, ᱡᱟᱨᱟᱭᱟᱵᱚ, ᱜᱮᱞᱮ ᱵᱚ ᱦᱚᱫᱟ, ᱫᱟᱬᱟᱭᱟᱵᱚ, ᱠᱟᱨᱠᱟᱭᱟᱵᱚ, ᱡᱤᱞ ᱵᱚ ᱜᱚᱡ ᱠᱚᱣᱟ᱾ ᱟᱫᱚ ᱩᱱᱠᱩ ᱜᱤᱫᱽᱨᱟᱹ ᱠᱚᱠᱚ ᱢᱮᱱᱮᱜᱼᱟ ᱡᱮ ᱠᱟᱹᱢᱤᱭᱟᱵᱚᱱ, ᱪᱟᱥᱵᱟᱥᱟᱵᱚᱱ, ᱱᱚᱝᱠᱟᱛᱮ ᱜᱮᱞᱮ ᱵᱤᱞᱤ ᱵᱚᱱ ᱦᱚᱫᱟ ᱟᱨ ᱫᱟᱬᱟᱭᱟᱵᱚᱱ ᱟᱨ ᱵᱚᱱ ᱥᱮᱸᱫᱽᱨᱟ ᱠᱟᱨᱠᱟ ᱠᱚᱣᱟ, ᱱᱚᱝᱠᱟ ᱠᱟᱛᱮ ᱟᱵᱚ ᱡᱤᱞ ᱦᱚᱸᱵᱚᱱ ᱜᱚᱡ ᱠᱚᱣᱟ ᱟᱨ ᱵᱚᱱ ᱡᱚᱢ ᱠᱚᱣᱟ᱾ ᱢᱟ ᱮᱱᱠᱷᱟᱱ ᱛᱮᱦᱮᱧ ᱱᱚᱰᱮ ᱢᱤᱫᱴᱟᱝ ᱡᱚᱠᱷᱮᱡ ᱤᱧ ᱞᱟᱹᱭᱟᱫ ᱵᱚᱱᱟ, ᱚᱱᱟ ᱫᱚ ᱦᱩᱭᱩᱜ ᱠᱟᱱᱟ ᱯᱤᱞᱪᱩ ᱛᱤᱠᱤᱱ ᱦᱚᱯᱚᱱ ᱦᱟᱨᱟ ᱫᱤᱥᱟᱹ ᱠᱤᱱ ᱟᱫ ᱮᱱ ᱡᱚᱠᱷᱮᱡ᱾ ᱱᱚᱣᱟ ᱨᱮ ᱱᱚᱜᱼᱚ ᱱᱚᱝᱠᱟ ᱚᱞ ᱛᱟᱦᱮᱸ ᱠᱟᱱᱟ᱾ ᱱᱤᱭᱟᱹ ᱛᱟᱭᱚᱢ ᱦᱤᱛᱟᱹᱞ ᱯᱩᱛᱷᱤ ᱨᱮᱱᱟᱜ ᱟᱨ ᱢᱤᱫᱴᱟᱝ ᱡᱚᱠᱷᱮᱡ ᱵᱚᱱ ᱧᱮᱞᱟ, ᱚᱱᱟ ᱫᱚ ᱦᱩᱭᱩᱜ ᱠᱟᱱᱟ ᱯᱤᱞᱪᱩ ᱦᱚᱯᱚᱱ ᱠᱚ ᱠᱟᱹᱢᱤ ᱠᱚ ᱮᱦᱚᱵ ᱠᱮᱫ ᱡᱚᱠᱷᱮᱡ᱾ ᱛᱚᱵᱮ ᱱᱚᱣᱟ ᱫᱚ ᱫᱟᱨᱟᱭ ᱛᱮᱱᱟᱜ ᱵᱷᱤᱰᱤᱭᱳ ᱨᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾